ᱴᱟᱢᱟᱴᱟᱨ ᱠᱚᱛᱚ ᱜᱚ? ᱱᱚᱜᱼᱚ ᱱᱚᱰᱮ ᱠᱚᱢ ᱛᱮ ᱮᱢᱚᱜ ᱠᱟᱱᱟᱭ, ᱵᱟᱹᱭ ᱱᱩᱭ ᱪᱟᱵᱟᱭᱮᱜᱼᱟᱭ, ᱚᱱᱟ ᱞᱟᱹᱜᱤᱫ ᱵᱟᱠᱷᱟᱱ ᱫᱚ ᱜᱚᱴᱟ ᱜᱮ ᱫᱟᱢ ᱦᱮᱸ ᱥᱮ᱾ ᱛᱚ ᱚᱱᱟ ᱱᱚᱰᱮ ᱜᱮ ᱵᱟᱪᱷᱟᱣ ᱦᱩᱭᱩᱜ ᱠᱟᱱᱟ ᱟᱨ ᱮᱴᱟᱜ ᱠᱚᱨᱮ ᱟᱨᱦᱚᱸ ᱧᱮᱞ ᱦᱩᱭᱩᱜ ᱠᱟᱱᱟ ᱥᱮ᱾ ᱦᱩᱭ ᱜᱮᱞ ᱟᱫᱷᱟ ᱠᱤᱞᱳ᱾ ᱟᱨ ᱤᱧ ᱵᱨᱟᱥ ᱞᱟᱹᱜᱤᱫ ᱪᱟᱞᱟᱜ ᱠᱟᱱᱟ, ᱟᱡ ᱜᱮ ᱥᱟᱯᱲᱟᱜ ᱠᱟᱱᱟᱭ᱾ ᱛᱤᱱᱟᱹᱜ ᱨᱟᱹᱥᱠᱟᱹ᱾ ᱟᱨ ᱚᱱᱛᱮ ᱨᱮ ᱵᱟᱦᱟ ᱟᱠᱟᱱᱟ ᱛᱟᱞᱮ, ᱱᱚᱜᱼᱚᱭ ᱱᱚᱣᱟ ᱥᱟᱥᱟᱝ ᱥᱟᱥᱟᱝ᱾ इधर आओ ना। इधर आओ। इधर आओ। दिखा दे तुमको बच्चा। ᱥᱮᱛᱟᱜ ᱥᱮᱛᱟᱜ ᱨᱮ ᱥᱟᱱᱟᱢ ᱠᱚᱜᱮ ᱡᱚᱦᱟᱨ᱾ ᱟᱨ ᱱᱚᱜᱼᱚᱭ ᱨᱮᱫᱤᱧ ᱠᱟᱱᱟ ᱪᱮᱫ ᱞᱮᱠᱟ ᱵᱟᱹᱵᱩ᱾ ᱛᱤᱱᱟᱹᱜ ᱨᱟᱹᱥᱠᱟᱹ ᱛᱟᱭ᱾ ᱪᱤᱞᱤ ᱥᱮᱛᱟ ᱫᱮᱠᱷᱟᱧ ᱞᱟᱜᱟᱱᱟ ᱚᱱᱛᱮ ᱨᱮ᱾ ᱟᱨ ᱪᱚᱞᱚ ᱵᱨᱟᱥ ᱞᱮᱱ ᱚᱱᱛᱮ ᱵᱨᱟᱥ᱾ ᱪᱮᱫ? ᱪᱤᱞᱤ? ᱮᱠᱴᱩ ᱜᱤᱫᱽᱨᱟᱹ ᱦᱚᱯᱚᱱ ᱦᱮᱡ ᱟᱠᱟᱱᱟᱭ ᱚᱱᱛᱮ ᱨᱮ᱾ ᱠᱟᱹᱢᱤ ᱠᱟᱱᱟ ᱥᱮ ᱠᱚ᱾ ᱪᱚᱞᱚ ᱵᱨᱟᱥ ᱞᱮᱱ ᱜᱮ ᱵᱷᱟᱹᱭ᱾ ᱟᱹᱱᱤ ᱥᱟᱬ, ᱟᱹᱱᱤ ᱪᱟᱞᱟᱜ ᱠᱟᱱᱟᱭ᱾ ᱪᱟᱞᱟᱜ ᱠᱟᱹᱱᱟᱹᱧ᱾ ᱢᱟᱹᱨ ᱛᱟᱦᱮᱱ ᱵᱟ᱾ ᱚᱠᱟᱨᱮᱢ ᱧᱟᱢ ᱠᱮᱜᱼᱟ? ᱦᱮᱸ? ᱪᱮᱫ ᱵᱟ ᱛᱤᱭᱳᱜ ᱠᱟᱜ ᱥᱟᱥᱟᱝ ᱥᱟᱥᱟᱝ ᱨᱮ? सूरजमुखी। हाँ, सूरजमुखी, छोटा सूरजमुखी। ᱟᱨ ᱟᱹᱞᱤᱧ ᱱᱚᱣᱟ ᱜᱟᱹᱞᱤ ᱨᱮᱞᱤᱧ ᱵᱨᱟᱥᱚᱜᱼᱟ᱾ ᱟᱨ ᱥᱤᱛᱩᱝ ᱠᱟᱱᱟ ᱦᱟᱱᱛᱮ ᱨᱮᱫᱚ, ᱱᱚᱰᱮ ᱜᱮ ᱵᱨᱟᱥ ᱦᱩᱭᱩᱜ ᱠᱟᱱᱟ ᱵᱷᱟᱹᱭ᱾ Train, darling, train. ᱟᱹᱰᱤ ᱥᱤᱛᱩᱝ ᱠᱟᱱᱟ ᱦᱟᱱᱛᱮ ᱨᱮ᱾ ᱟᱨ ᱱᱚᱛᱮ ᱨᱮ ᱵᱤᱞᱟᱹᱛᱤ ᱡᱚ ᱠᱟᱱᱟ᱾ ᱟᱨ ᱱᱩᱭ ᱛᱟᱞᱮ ᱮᱱᱤ ᱴᱟᱭᱤᱢ ᱵᱤᱱᱫᱟᱥ ᱨᱮ ᱛᱟᱦᱮᱱᱟ, ᱯᱩᱨᱟᱹ ᱱᱳ ᱴᱮᱱᱥᱚᱱ, ᱵᱟᱥ᱾ ᱦᱮᱸ, ᱴᱮᱱᱥᱮᱱ ᱛᱟᱦᱮᱱ ᱜᱮᱭᱟ ᱜᱤᱫᱽᱨᱟᱹ᱾ ᱟᱢ ᱡᱚᱢ ᱵᱟᱠᱚ ᱮᱢ ᱟᱠᱟᱫᱤᱧᱟ, ᱦᱟᱱᱟ ᱵᱟᱠᱚ ᱮᱢ ᱟᱠᱟᱫ, ᱱᱚᱣᱟ ᱵᱟᱹᱧ ᱡᱚᱢ ᱟᱠᱟᱫ ᱛᱮ, ᱱᱚᱣᱟ ᱵᱟᱹᱧ ᱡᱚᱢ ᱟᱠᱟᱫ ᱥᱮ᱾ ᱞᱮᱠᱤᱱ ᱵᱤᱱᱫᱟᱥ ᱨᱮ ᱛᱟᱦᱮᱱᱟ ᱵᱟᱥ᱾ ᱚᱱᱠᱟ ᱜᱮ ᱛᱟᱦᱮᱸ ᱫᱚᱨᱠᱟᱨ, ᱯᱩᱨᱟᱹ ᱵᱤᱱᱫᱟᱥ, ᱱᱳ ᱴᱮᱱᱥᱚᱱ᱾ ᱵᱟᱥ᱾ ᱠᱤᱪᱠᱤᱪ ᱰᱷᱟᱠ, ᱠᱤᱪᱠᱤᱪ ᱰᱷᱟᱠ, ᱠᱤᱪᱠᱤᱪ ᱰᱷᱟᱠ, ᱠᱤᱪᱠᱤᱪ᱾ इनका जिंदगी खुशी रहो, ᱵᱟᱥ, ᱦᱮᱸ ᱥᱮ᱾ ᱞᱟᱭᱤᱯᱷ ᱨᱮ ᱴᱮᱱᱥᱚᱱ ᱛᱟᱦᱮᱸ ᱠᱟᱛᱮ ᱪᱮᱫ ᱦᱚᱸ ᱵᱟᱭ ᱧᱟᱢᱚᱜᱼᱟ᱾ ᱨᱟᱹᱥᱠᱟᱹ ᱨᱮ ᱛᱟᱦᱮᱱ ᱢᱮ, ᱨᱟᱹᱥᱠᱟᱹ ᱛᱮ ᱠᱚᱨᱟᱣ ᱢᱮ, ᱵᱟᱥ᱾ ᱡᱤᱱᱫᱟᱜᱤ ᱦᱮ, ᱵᱟᱨᱥᱤᱧ ᱡᱤᱵᱚᱱ, ᱦᱚᱭ ᱡᱤᱣᱤ ᱦᱚᱲᱢᱚ ᱨᱟᱹᱥᱠᱟᱹ ᱨᱮᱜᱮ ᱛᱟᱦᱮᱱ ᱢᱮ᱾ ᱡᱚᱢᱟᱜ ᱧᱟᱢᱚᱜᱼᱟ ᱵᱟᱝ, ᱠᱟᱹᱴᱤᱡ ᱠᱟᱹᱴᱤᱡ ᱡᱚᱢ ᱨᱮᱦᱚᱸ ᱨᱟᱹᱥᱠᱟᱹ ᱨᱮ ᱛᱟᱦᱮᱱ ᱧᱮᱞᱚᱜ ᱠᱟᱱᱟ᱾ ᱴᱩᱠᱩᱡ ᱫᱟᱱᱟᱝ ᱨᱮ ᱧᱮᱞᱚᱜ ᱠᱟᱱᱟ, ᱟᱹᱰᱤ ᱛᱟᱹᱨᱤ ᱧᱮᱞᱚᱜ ᱠᱟᱱᱟ ᱴᱩᱠᱩᱡ ᱫᱟᱱᱟᱝ ᱨᱮ᱾ ᱱᱚᱣᱟ ᱫᱚ ᱫᱟᱜ ᱞᱚᱞᱚᱣᱟᱜ ᱛᱟᱞᱮ᱾ ᱟᱨ ᱥᱤᱛᱩᱝ ᱠᱟᱱᱟ ᱟᱹᱰᱤ ᱡᱳᱨ, ᱚᱱᱛᱮ ᱵᱟᱹᱞᱤᱧ ᱪᱟᱞᱟᱣ ᱞᱮᱱᱟ ᱥᱮ᱾ ᱥᱤᱛᱩᱝ ᱪᱮᱫ ᱞᱮᱠᱟ ᱮᱢᱟ ᱠᱟᱜᱼᱟᱭ ᱯᱩᱨᱟᱹ ᱦᱟᱱᱮ ᱛᱟᱹᱨᱤᱡ᱾ ᱛᱚᱵᱮ ᱥᱩᱴᱤ ᱩᱛᱩ ᱟᱠᱟᱱᱟ, ᱥᱩᱴᱤ ᱩᱛᱩ ᱥᱟᱞᱟᱜ ᱜᱮ ᱨᱩᱴᱤ ᱡᱚᱢ ᱦᱩᱭᱩᱜᱼᱟ᱾ ᱱᱚᱜᱼᱚᱭ ᱥᱩᱴᱤ ᱟᱨ ᱟᱹᱞᱩ ᱩᱛᱩ ᱢᱮᱱᱟᱜ ᱜᱮᱭᱟ ᱥᱮ ᱱᱚᱛᱮ ᱨᱮ᱾ ᱪᱚᱞᱚ ᱡᱚᱢ ᱞᱮᱜᱮ ᱢᱟᱲᱟᱝ᱾ ᱟᱨ ᱤᱧ ᱱᱤᱛᱚᱜ ᱚᱰᱚᱠ ᱩᱛᱟᱹᱨ ᱱᱟᱹᱧ, ᱥᱤᱛᱩᱝ ᱥᱤᱛᱩᱝ ᱟᱹᱰᱤ ᱡᱳᱨ ᱥᱤᱛᱩᱝ ᱠᱟᱱᱟ᱾ ᱱᱚᱣᱟ ᱡᱟᱨᱟᱞ ᱡᱟᱨᱟᱞ ᱥᱤᱛᱩᱝ ᱨᱮ ᱟᱨ ᱢᱤᱥᱚ ᱪᱟᱞᱟᱣ ᱦᱩᱭᱩᱜ ᱠᱟᱱᱟ᱾ ᱛᱚ ᱪᱚᱞᱚ ᱥᱤᱛᱩᱝ ᱥᱤᱛᱩᱝ ᱚᱰᱚᱠ ᱞᱮᱱ ᱜᱮ, ᱟᱹᱰᱤ ᱫᱤᱱ ᱯᱚᱨᱮ ᱚᱰᱚᱠᱚᱜ ᱠᱟᱹᱱᱟᱹᱧ᱾ ᱟᱨ ᱱᱚᱰᱮ ᱯᱷᱩᱨᱛᱤ ᱛᱟᱞᱮ, ᱱᱚᱰᱮ ᱛᱟᱞᱮ ᱜᱤᱛᱤᱡ ᱟᱠᱟᱱᱟᱭ᱾ ᱮ ᱯᱷᱩᱨᱛᱤ, ᱱᱚᱰᱮ ᱜᱤᱛᱤᱡ ᱟᱠᱟᱱᱟ᱾ ᱫᱮᱞᱟ, ᱦᱤᱡᱩᱜ᱾ ᱫᱮᱞᱟ, ᱢᱮᱛᱟᱭ ᱠᱟᱹᱱᱟᱹᱧ, ᱫᱮᱞᱟ, ᱫᱮᱞᱟ, ᱫᱮᱞᱟ᱾ ᱫᱮᱞᱟ ᱵᱚᱫᱢᱟᱥ, ᱤᱧ ᱫᱮᱞᱟ᱾ ᱟᱛᱨᱟ ᱪᱟᱞᱟᱜ ᱟᱹᱧ, ᱫᱮᱞᱟ᱾ ᱪᱚᱞᱚ᱾ ᱪᱚᱞᱚ, ᱢᱟᱲᱟᱝ ᱢᱮ, ᱪᱚᱞᱚ᱾ ᱪᱚᱞᱚ, ᱢᱟᱲᱟᱝ ᱢᱮ, ᱢᱟ᱾ ᱦᱟᱹᱠᱩ ᱠᱚᱠᱚ ᱧᱟᱢᱚᱜᱼᱟ ᱱᱚᱣᱟ ᱱᱚᱞᱤ᱾ ᱛᱤᱱᱟᱹᱜ ᱫᱟᱨᱮ ᱟᱠᱟᱱᱟ ᱱᱚᱣᱟ᱾ ᱱᱚᱜᱼᱚᱭ ᱛᱟᱨᱮ ᱤᱧᱟᱹᱜ ᱛᱟᱭᱱᱚᱢ ᱥᱮᱫ ᱠᱷᱚᱱᱟᱜ ᱦᱚᱸ ᱧᱮᱞᱚᱜ ᱠᱟᱱᱟ, ᱱᱚᱜᱼᱚᱭ ᱛᱟᱨᱮ ᱚᱱᱮ ᱚᱱᱟ ᱫᱟᱨᱮ ᱪᱮᱫ ᱞᱮᱠᱟ ᱥᱚᱠᱛᱚ ᱢᱮᱱᱟᱜᱼᱟ ᱱᱚᱛᱮ ᱠᱚ᱾ ᱜᱚᱴᱟ ᱢᱮᱱᱟᱜᱼᱟ ᱱᱚᱜᱼᱚᱭ ᱛᱟᱨᱮ ᱯᱩᱨᱟᱹ᱾ ᱱᱤᱛᱚᱜ ᱫᱚ ᱵᱟᱭ ᱨᱩᱣᱟᱹᱲ ᱦᱩᱭᱩᱜ ᱠᱟᱱᱟ ᱟᱭᱳ ᱢᱟᱲᱟᱝ ᱢᱟᱲᱟᱝ ᱛᱮ, ᱥᱮ ᱫᱚᱢᱮ ᱡᱳᱨ ᱥᱤᱛᱩᱝ ᱠᱟᱱᱟ ᱛᱚ ᱵᱟᱝ ᱦᱤᱡᱩᱜᱼᱟᱭ᱾ ᱟᱨ ᱱᱤᱛᱚᱜ ᱫᱟᱠᱟ ᱠᱚ ᱡᱚᱢ ᱵᱟᱲᱟ ᱠᱟᱛᱮ ᱚᱰᱚᱠ ᱦᱩᱭᱱᱟ ᱟᱨᱦᱚᱸ ᱵᱟᱡᱟᱨ ᱥᱮᱫ᱾ ᱟᱨ ᱪᱚ ᱛᱚᱵᱮ ᱰᱮᱞᱤ ᱢᱟᱨᱠᱮᱴ ᱵᱟᱡᱟᱨ ᱜᱮ ᱚᱸᱰᱮ᱾ ᱦᱟᱹᱥᱩᱨᱚᱜ ᱠᱟᱱᱟ᱾ ᱟᱨ ᱥᱤᱫᱷᱟᱹ ᱤᱧ ᱱᱚᱜᱼᱚ ᱱᱚᱰᱮ ᱥᱮᱴᱮᱨ ᱩᱛᱟᱹᱨ ᱮᱱᱟ ᱵᱷᱟᱭ᱾ ᱱᱚᱰᱮ ᱠᱷᱚᱡ ᱠᱤᱪᱷᱩ ᱜᱟᱱ ᱴᱟᱠᱟ ᱚᱰᱚᱠ ᱦᱩᱭᱩᱜᱼᱟ ᱟᱨ ᱩᱥᱠᱮ ᱵᱟᱫ ᱵᱟᱡᱟᱨ ᱪᱟᱞᱟᱣ ᱦᱩᱭᱩᱜᱼᱟ᱾ ᱛᱚ ᱧᱮᱞ ᱜᱮ ᱛᱤᱱᱟᱹᱜ ᱴᱟᱠᱟ ᱚᱰᱚᱠ ᱤᱧ, ᱠᱚᱢ ᱥᱚᱢ ᱜᱮ ᱵᱷᱟᱭ, ᱛᱮᱦᱮᱧ ᱡᱟᱦᱟᱸ ᱛᱤᱱᱟᱹᱜ ᱵᱟᱡᱟᱨ ᱦᱩᱭᱩᱜᱼᱟ ᱤᱱᱟᱹᱜ ᱜᱮ ᱥᱮ ᱚᱰᱚᱠ ᱦᱩᱭᱩᱜ ᱠᱟᱱᱟ᱾ ᱛᱚ ᱛᱤᱱᱟᱹᱜ ᱚᱰᱚᱠᱚᱜ ᱠᱟᱱᱟ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱟᱨᱮ ᱱᱮᱜᱼᱮ ᱱᱤᱱᱟᱹᱜ ᱚᱰᱚᱠ ᱮᱱᱟ ᱢᱤᱫᱴᱤᱡ᱾ ᱛᱚ ᱱᱚᱣᱟ ᱛᱮᱜᱮ ᱱᱟᱦᱟᱜ ᱦᱩᱭᱩᱜᱼᱟ᱾ ᱟᱨ ᱛᱤᱱᱟᱹᱜ ᱵᱷᱤᱲ ᱜᱮᱭᱟ ᱵᱟᱡᱟᱨ, ᱟᱹᱰᱤ ᱵᱷᱤᱲ᱾ ᱴᱟᱢᱟᱴᱟᱨ ᱠᱚᱛᱚ? ᱟᱨ ᱵᱟᱭᱜᱚᱱ? ᱵᱟᱭᱜᱚᱱ ᱠᱚᱛᱚ? ᱟᱨ ᱧᱮᱞ ᱫᱟᱲᱮᱭᱟᱜ ᱠᱟᱱᱟ ᱯᱮ, ᱦᱚᱨ ᱦᱚᱸ ᱯᱟᱨᱚᱢ ᱵᱟᱝ ᱜᱟᱱᱚᱜ, ᱩᱱᱟᱹᱜ ᱥᱚᱠᱛᱚ ᱵᱷᱤᱲ ᱜᱮᱭᱟ᱾ ᱜᱟᱹᱰᱤ ᱢᱚᱴᱚᱨ ᱱᱚᱝᱠᱟ ᱛᱮᱜᱮ ᱪᱟᱞᱟᱜ ᱥᱟᱱᱟ ᱞᱟᱜᱟᱱ᱾ ᱱᱚᱜᱼᱚ ᱱᱚᱰᱮ ᱠᱚᱢ ᱠᱚᱢ ᱫᱟᱢ ᱛᱤᱧ ᱧᱟᱢ ᱠᱮᱜᱼᱟ, ᱛᱷᱚᱲᱟ ᱜᱟᱱ ᱦᱟᱛᱟᱣ ᱤᱧ ᱪᱟᱵᱟᱭᱮᱫᱼᱟᱭ, ᱚᱱᱟ ᱞᱟᱹᱜᱤᱫ ᱠᱚ ᱮᱢ ᱧᱚᱜ ᱠᱟᱱᱟ, ᱵᱟᱠᱷᱟᱱ ᱫᱚ 30 ᱴᱟᱠᱟ, 40 ᱴᱟᱠᱟ ᱜᱮ ᱥᱮ 20 ᱴᱟᱠᱟ ᱜᱮ ᱥᱮ᱾ ᱛᱚ ᱩᱱᱤ 10 ᱴᱟᱠᱟ ᱛᱮ ᱮᱢ ᱜᱚᱫᱚᱜ ᱠᱟᱱᱟ, ᱛᱚ ᱱᱚᱰᱮᱧ ᱦᱟᱛᱟᱣ ᱜᱚᱫᱮᱜᱼᱟ᱾ ᱵᱟᱲᱟᱭᱟᱭ, ᱢᱮᱛᱟᱭᱟᱢ ᱦᱩᱱᱟᱹᱝ ᱢᱩᱱᱰᱤ ᱠᱟᱢᱤᱨᱰᱤ ᱡᱮ, ᱟᱨ ᱱᱚᱜᱼᱚ ᱱᱟ ᱠᱚᱫᱚ ᱴᱷᱤᱠᱟᱜ ᱜᱮᱢ ᱟᱹᱜᱩ ᱟᱠᱟᱫᱼᱟ᱾ ᱤᱧ ᱛᱚᱧ ᱵᱟᱲᱟᱭᱟ ᱪᱮᱫ ᱟᱨ ᱦᱚᱲ ᱡᱤᱞ ᱠᱚ ᱢᱮᱱᱟ᱾ ᱵᱚᱨᱚ ᱟᱨ ᱢᱚᱴᱟ ᱯᱮᱴ, ᱛᱷᱚᱲᱟ ᱥᱮ ᱫᱟᱱᱟ᱾ ᱚ, ᱤᱧ ᱚᱱᱟ ᱠᱚ ᱵᱟᱹᱧ ᱧᱮᱞᱟ᱾ ᱱᱚᱜᱼᱚ ᱱᱟ ᱫᱚ ᱫᱟᱱᱟ ᱠᱚ ᱢᱮᱱᱟ᱾ ᱤᱧ ᱚᱱᱮ ᱚᱱᱟᱧ ᱴᱷᱤᱠᱟᱹᱭᱮᱫᱼᱟ ᱟᱨ ᱚᱱᱮ ᱚᱱᱟ ᱪᱮᱫ ᱠᱚ ᱞᱟᱹᱭᱟ᱾ ᱟᱨ ᱱᱚᱣᱟ ᱫᱚ ᱵᱚᱨᱚ᱾ ᱟᱨ ᱱᱚᱜᱼᱚ ᱱᱟ ᱢᱚᱴᱟ ᱞᱟᱡ᱾ ᱱᱚᱣᱟ ᱮᱠᱷᱮᱱ ᱱᱚᱣᱟ ᱠᱚ ᱞᱟᱹᱭᱟ ᱪᱮᱫ ᱦᱩᱱᱟᱹᱝ᱾ ᱤᱧ ᱫᱚ ᱵᱟᱹᱧ ᱴᱷᱤᱠᱟᱹ ᱟᱠᱟᱫ ᱪᱮᱫ᱾ ᱜᱚᱴᱟ ᱯᱚᱪᱚᱱᱤ ᱠᱚ ᱟᱴᱚᱠ ᱠᱟᱜᱼᱟ᱾ ᱜᱚᱴᱟ ᱯᱚᱪᱚᱱᱤ ᱠᱚ ᱥᱤᱵᱤᱞᱟ᱾ ᱩᱱᱤᱭᱟᱜ ᱫᱚ ᱥᱤᱵᱤᱞᱟ᱾ ᱵᱟᱢ ᱵᱟᱲᱟᱭ ᱦᱚᱲ ᱫᱚ ᱱᱚᱝᱠᱟ ᱜᱮᱠᱚ ᱢᱮᱛᱟᱜᱼᱟ᱾ ᱚᱠᱚᱭ ᱧᱮᱞ ᱟᱠᱟᱫ ᱡᱤᱞ ᱪᱮᱫ ᱞᱮᱠᱟ ᱨᱮ᱾ ᱚᱱᱮ ᱚᱱᱟᱛᱤᱧ ᱴᱷᱤᱠᱟᱹ ᱟᱠᱟᱫ, ᱚᱱᱟ ᱚᱱᱮ ᱪᱟᱢᱲᱟ ᱞᱮᱠᱟᱱᱟᱜ ᱛᱟᱦᱮᱱ ᱫᱚ, ᱚᱱᱮ ᱚᱱᱟᱛᱮ᱾ ᱢᱩᱱᱰᱤ ᱠᱟᱢᱤᱨ ᱛᱷᱚᱲᱟ ᱢᱤᱫ ᱜᱷᱟᱹᱲᱤ᱾ ᱵᱟᱭ ᱥᱤᱵᱤᱞᱟ? ᱦᱮᱸ? ᱥᱤᱵᱤᱞ ᱫᱚ ᱥᱤᱵᱤᱞ ᱜᱮᱭᱟ, ᱩᱱᱟᱹᱜ ᱫᱚ ᱚᱱᱟ ᱞᱮᱠᱟ ᱴᱮᱥᱴ ᱵᱟᱭ ᱤᱫᱤᱭᱟ᱾ ᱦᱟᱛᱟᱣ ᱟᱠᱟᱫ ᱵᱮᱥ ᱩᱛᱩ ᱠᱚᱫᱚ ᱵᱟᱝ, ᱱᱚᱜᱼᱚᱭ ᱜᱷᱟᱸᱜᱽᱨᱟ, ᱵᱤᱞᱟᱹᱛᱤ 2 ᱠᱤᱞᱳ, ᱨᱟᱹᱥᱩᱱ, ᱫᱷᱟᱹᱱᱤᱭᱟᱹ ᱯᱟᱛᱟ, ᱟᱨ ᱱᱚᱜᱼᱚᱭ ᱥᱟᱹᱨᱥᱳ, ᱟᱨ ᱱᱚᱜᱼᱚᱭ ᱦᱚᱞᱫᱤ, ᱨᱟᱥᱳᱭ ᱨᱮᱱᱟᱜ, ᱟᱨ ᱱᱚᱣᱟ ᱢᱚᱥᱞᱟ᱾ ᱟᱨ ᱱᱚᱛᱮ ᱨᱮ ᱪᱟᱱᱟ ᱟᱫᱷᱟ ᱠᱤᱞᱳ, ᱱᱚᱣᱟ 1 ᱠᱤᱞᱳ, ᱟᱨ ᱱᱚᱣᱟ 2 ᱠᱤᱞᱳ, ᱟᱨ ᱱᱚᱛᱮ ᱨᱮ ᱵᱷᱮᱰᱣᱟ ᱢᱮᱱᱟᱜᱼᱟ, ᱢᱟᱹᱨᱤᱪ ᱚᱱᱛᱮ ᱨᱮ ᱢᱮᱱᱟᱜᱼᱟ᱾ ᱥᱮ ᱱᱤᱱᱟᱹᱜ ᱜᱮ, ᱵᱮᱥᱤ ᱥᱚᱵᱽᱡᱤ ᱠᱚᱫᱚ ᱵᱟᱝ ᱦᱟᱛᱟᱣ ᱦᱩᱭ ᱟᱠᱟᱱᱟ ᱵᱷᱟᱹᱭ᱾ ᱟᱨ ᱱᱤᱛᱚᱜ ᱫᱚ ᱱᱚᱜᱼᱚᱭ ᱠᱷᱟᱹᱞᱤ ᱦᱩᱭᱩᱜ ᱠᱟᱱᱟ, ᱦᱮᱸ ᱥᱮ᱾ ᱱᱤᱛᱚᱜ ᱤᱧ ᱠᱷᱟᱹᱞᱤᱭᱮᱫᱼᱟ ᱱᱚᱣᱟ ᱠᱚ ᱵᱤᱞᱟᱹᱛᱤ ᱠᱚ, ᱵᱟᱠᱷᱟᱱ ᱫᱚ ᱥᱮ ᱟᱨ ᱢᱩᱡᱮᱜᱼᱟ ᱠᱚ ᱵᱷᱮᱲᱣᱟ ᱠᱚ ᱢᱟ ᱟᱹᱰᱤ ᱥᱚᱠᱛᱚ, ᱚᱠᱟᱨᱮᱢ ᱫᱚᱦᱚᱭᱟ? ᱢᱟᱹᱨᱤᱪ ᱪᱮᱫ ᱞᱟᱹᱜᱤᱫ ᱛᱟᱥᱮ ᱠᱟᱱᱟ? ᱟᱨ ᱟᱹᱰᱤ ᱵᱮᱥᱤ ᱩᱛᱩ ᱠᱚ ᱫᱟᱢ ᱵᱷᱟᱹᱭ᱾ ᱟᱲᱟᱜ ᱫᱚ ᱪᱮᱛᱟᱱ ᱤᱫᱤ ᱠᱟᱜ ᱱᱟᱭ᱾ ᱟᱨ ᱱᱚᱣᱟ ᱢᱤᱫ ᱢᱟᱹᱦᱱᱟᱹ ᱟᱨᱟᱢ ᱛᱮ ᱪᱟᱞᱟᱜᱼᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱫᱚ ᱞᱟᱭᱤᱠ ᱧᱚᱜ ᱠᱟᱜ ᱯᱮ᱾ ᱟᱨ ᱱᱤᱭᱟᱹ ᱵᱟᱨᱥᱤ ᱩᱛᱩ ᱠᱚ ᱯᱩᱨᱟᱹ ᱫᱟᱢ ᱵᱟᱭ ᱧᱟᱢᱚᱜ ᱠᱟᱱ ᱛᱮ ᱯᱟᱞᱮ ᱚᱱᱟ ᱞᱟᱹᱜᱤᱫ ᱥᱚᱠᱛᱚ ᱫᱟᱢ ᱩᱛᱩ ᱠᱚ, ᱦᱮᱸ ᱥᱮ? ᱵᱷᱮᱱᱰᱤ ᱠᱚ 40 ᱨᱩᱯᱤᱭᱟ ᱠᱤᱞᱳ, ᱴᱟᱢᱟᱴᱟᱨ ᱠᱚ 50 ᱨᱩᱯᱤᱭᱟ ᱠᱤᱞᱳ᱾ ᱢᱟ ᱟᱨ ᱡᱚᱢ ᱢᱮ ᱵᱤᱞᱟᱹᱛᱤ᱾